ᱤᱧ ᱥᱚᱱᱤᱛᱟ ᱢᱩᱨᱢᱩ᱾ ᱟᱞᱮᱭᱟᱜ ᱡᱟᱦᱟᱸ ᱢᱤᱫᱴᱟᱝ ᱮᱱᱮᱡ ᱵᱷᱤᱰᱤᱭᱳ ᱵᱷᱟᱭᱨᱟᱞ ᱟᱠᱟᱱᱟ, ᱤᱧᱟᱹᱜ ᱯᱷᱮᱥᱵᱩᱠ ᱥᱴᱳᱨᱤ ᱠᱷᱚᱱᱟᱜ, ᱚᱱᱟ ᱫᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱪᱮᱛᱟᱱ ᱨᱮ ᱮᱱᱮᱡ ᱠᱟᱱᱟ᱾ ᱟᱫᱚ ᱵᱟᱝ ᱵᱟᱲᱟᱭ ᱛᱮ ᱱᱚᱣᱟ ᱫᱚᱞᱮ ᱠᱚᱨᱟᱣ ᱠᱟᱫᱟ᱾ ᱚᱱᱮᱠᱴᱟ ᱢᱤᱥᱴᱮᱠ ᱛᱟᱦᱮᱸ ᱠᱟᱱᱟ᱾ ᱚᱱᱟ ᱛᱮ ᱵᱟᱞᱮ ᱵᱩᱡᱽ ᱫᱟᱲᱮᱭᱟᱫᱟ᱾ ᱜᱚᱝᱠᱮ, ᱡᱚᱦᱟᱨ ᱜᱮ᱾ ᱡᱚᱦᱟᱨ ᱜᱮ ᱜᱚᱝᱠᱮ᱾ ᱡᱚᱦᱟᱨ, ᱡᱚᱦᱟᱨ᱾ ᱟᱵᱚ ᱵᱚᱱ ᱧᱟᱢ ᱟᱠᱟᱫᱮᱭᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱯᱟᱹᱨᱥᱤ ᱥᱤᱧ ᱪᱟᱸᱫᱚ, ᱡᱟᱦᱟᱸᱭ ᱫᱚ ᱟᱵᱚ ᱥᱟᱱᱛᱟᱲ ᱥᱟᱶᱛᱟ ᱠᱷᱟᱹᱛᱤᱨ ᱚᱞᱪᱤᱠᱤ ᱟᱠᱷᱚᱨᱮ ᱵᱮᱱᱟᱣ ᱟᱠᱟᱫ᱾ ᱩᱱᱤ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱢᱟᱨᱟᱝ ᱜᱚᱲᱚᱢ ᱠᱚᱲᱟ ᱢᱟᱱᱚᱛᱟᱱ ᱪᱩᱱᱤᱭᱟᱱ ᱢᱩᱨᱢᱩ ᱜᱚᱢᱠᱮ ᱵᱚᱱ ᱧᱟᱢ ᱟᱠᱟᱫᱮᱭᱟ᱾ ᱟᱫᱚ ᱜᱚᱢᱠᱮ ᱴᱷᱮᱱ ᱠᱩᱠᱞᱤ, ᱯᱩᱭᱞᱩ ᱠᱩᱠᱞᱤ, ᱱᱚᱜᱼᱚᱭ ᱟᱵᱚ ᱥᱳᱥᱟᱞ ᱢᱤᱰᱤᱭᱟ ᱛᱟᱞᱟᱛᱮ ᱥᱟᱱᱟᱢ ᱫᱤᱥᱚᱢ ᱦᱚᱲ, ᱫᱷᱟᱹᱨᱛᱤ ᱡᱟᱠᱟᱛ ᱦᱚᱲ ᱵᱚᱱ ᱵᱟᱲᱟᱭ ᱧᱟᱢ ᱟᱠᱟᱫᱼᱟ ᱡᱮ ᱠᱳᱞᱠᱟᱛᱟ ᱵᱚᱰᱤᱜᱟᱨᱰ ᱢᱟᱜ ᱢᱚᱬᱮ ᱨᱮ ᱯᱮᱭᱟ ᱛᱤᱨᱞᱟᱹ ᱩᱱᱠᱩ ᱜᱩᱨᱩ ᱜᱚᱢᱠᱮᱭᱟᱜ ᱡᱟᱦᱟᱸ ᱪᱤᱛᱟᱹᱨ, ᱚᱱᱟ ᱪᱤᱛᱟᱹᱨ ᱥᱮ ᱵᱮᱱᱟᱨ ᱪᱮᱛᱟᱱ ᱨᱮ ᱮᱱᱮᱡ ᱠᱟᱛᱮ ᱜᱩᱨᱩ ᱜᱚᱢᱠᱮ ᱠᱚ ᱚᱯᱚᱢᱟᱱ ᱟᱠᱟᱫᱮᱭᱟ ᱥᱮ ᱩᱱᱤᱭᱟᱜ ᱢᱮᱫᱦᱟ ᱥᱮ ᱩᱱᱤᱭᱟᱜ ᱪᱤᱛᱟᱹᱨ ᱠᱚ ᱞᱮᱵᱮᱫ ᱞᱚᱴᱚᱢ ᱟᱠᱟᱫᱼᱟ᱾ ᱟᱫᱚ ᱱᱚᱣᱟ ᱤᱫᱤ ᱠᱟᱛᱮᱫ ᱜᱮ ᱟᱹᱵᱤᱱᱟᱜ ᱥᱟᱶᱛᱮ ᱟᱹᱵᱤᱱᱟᱜ ᱜᱷᱟᱨᱚᱸᱡᱽ ᱨᱮᱱᱟᱜ ᱪᱮᱫ ᱨᱤᱭᱮᱠᱥᱚᱱ, ᱪᱮᱫ ᱵᱤᱱ ᱢᱚᱱᱮᱭᱮᱫᱼᱟ? ᱥᱟᱱᱟᱢ ᱠᱚᱜᱮ ᱤᱧᱟᱹᱜ ᱜᱚᱰ ᱡᱚᱦᱟᱨ᱾ ᱟᱹᱞᱤᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱨᱟᱝ ᱜᱚᱲᱚᱢ ᱠᱚᱲᱟ ᱠᱟᱱᱟᱞᱤᱧ, ᱪᱩᱱᱤᱭᱟᱱ ᱨᱟᱹᱜᱷᱩ ᱢᱩᱨᱢᱩ᱾ ᱱᱚᱜᱼᱚᱭ ᱡᱮ ᱳᱭᱮᱥᱴ ᱵᱮᱝᱜᱚᱞ ᱯᱚᱱᱚᱛ ᱨᱮ ᱠᱚ ᱟᱭᱳ ᱦᱚᱲ, ᱱᱩᱠᱩ ᱜᱩᱨᱩ ᱜᱚᱢᱠᱮ ᱛᱟᱹᱠᱤᱱᱟᱜ ᱡᱟᱦᱟᱸ ᱢᱩᱴᱷᱟᱹᱱ ᱪᱮᱛᱟᱱ ᱨᱮ ᱵᱟᱹᱲᱤᱡ ᱵᱮᱵᱷᱟᱨ, ᱱᱚᱝᱠᱟ ᱫᱚ ᱢᱟᱹᱱᱢᱤ ᱠᱚᱣᱟᱜ ᱜᱩᱱ ᱫᱚ ᱵᱟᱝ ᱦᱩᱭ ᱠᱚᱜᱼᱟ᱾ ᱢᱟᱲᱟᱝ ᱦᱚᱸ ᱢᱤᱫᱴᱟᱝ ᱤᱱᱴᱟᱨᱵᱷᱤᱭᱩ ᱞᱤᱧ ᱮᱢ ᱞᱮᱫ ᱜᱮᱭᱟ SNB ᱯᱟᱦᱴᱟ ᱥᱮᱫ ᱠᱷᱚᱱ᱾ ᱛᱚ ᱚᱱᱟ ᱡᱟᱭᱜᱟ ᱨᱮ, ᱚᱱᱟ ᱫᱚ ᱩᱱ ᱚᱠᱛᱚ ᱫᱚ ᱵᱟᱝ ᱵᱟᱰᱟᱭᱚᱜ ᱠᱟᱱ ᱛᱟᱦᱮᱸᱫ ᱡᱮ ᱱᱩᱱᱟᱹᱜ ᱢᱟᱱᱮ ᱵᱟᱹᱲᱤᱡ, ᱵᱮᱵᱟᱹᱲᱤᱡ ᱢᱮᱱᱟᱜᱼᱟ ᱢᱮᱱᱛᱮ᱾ ᱮᱱᱠᱷᱟᱱ ᱱᱤᱛᱚᱜᱟᱜ ᱥᱚᱢᱚᱭ ᱨᱮ ᱟᱹᱰᱤᱜᱟᱱ ᱦᱚᱲ ᱱᱚᱣᱟ ᱤᱫᱤ ᱛᱮ ᱥᱚᱪᱮᱛᱚᱱᱚᱛᱟ ᱵᱟᱲᱦᱟᱣ ᱟᱠᱟᱱᱟ᱾ ᱦᱟᱢᱮᱥᱟ ᱱᱚᱣᱟ ᱢᱤᱫᱴᱤᱡ ᱮᱠᱥᱮᱱ ᱦᱟᱛᱟᱣ ᱯᱮ, ᱚᱲᱟᱜ ᱜᱷᱟᱨᱚᱸᱡᱽ ᱴᱷᱮᱱ ᱦᱚᱸ ᱱᱚᱣᱟ ᱥᱮᱴᱮᱨ ᱟᱠᱟᱱᱟ ᱠᱟᱛᱷᱟ᱾ ᱚᱱᱟ ᱤᱫᱤ ᱛᱮ ᱟᱞᱮ ᱦᱚᱸᱞᱮ ᱩᱭᱦᱟᱹᱨ ᱵᱟᱲᱟ ᱠᱮᱜᱼᱟ, ᱵᱟᱝ, ᱚᱱᱟ ᱫᱚ ᱵᱷᱩᱞ ᱛᱮᱫᱚ ᱵᱟᱝ ᱦᱩᱭᱩᱜ ᱠᱟᱱᱟ, ᱟᱠᱚᱣᱟᱜ ᱤᱱᱴᱮᱱᱥᱚᱱ ᱵᱟᱹᱲᱤᱡ ᱜᱮᱭᱟ᱾ ᱟᱨ ᱱᱤᱛᱚᱜᱟᱜ ᱥᱚᱢᱚᱭ ᱨᱮ ᱣᱟᱨᱞᱰ ᱞᱮᱵᱮᱞ ᱨᱮ ᱟᱫᱟᱨ ᱥᱳᱥᱟᱭᱴᱤ ᱨᱮᱱ ᱦᱚᱲ ᱱᱚᱣᱟ ᱥᱠᱨᱤᱯᱴ ᱪᱮ ᱱᱚᱣᱟ ᱞᱮᱝᱜᱩᱭᱮᱡᱽ ᱪᱮᱛᱟᱱ ᱨᱮ ᱨᱤᱥᱟᱨᱪ ᱮᱫ ᱠᱚ, ᱱᱚᱣᱟ ᱜᱮ ᱯᱷᱟᱨ ᱵᱮᱴᱟᱨ ᱤᱝᱞᱤᱥ ᱠᱷᱚᱱ ᱩᱱᱟᱹᱜ ᱦᱟᱹᱨᱤᱡ ᱟᱵᱚᱣᱟᱜ ᱞᱟᱯᱷᱟᱝ ᱯᱟᱭᱦᱟ ᱨᱮ ᱵᱚᱱ ᱥᱮᱴᱮᱨ ᱟᱠᱟᱫᱼᱟ᱾ ᱟᱨ ᱪᱮᱫ ᱟᱹᱲᱤᱥ ᱛᱮ ᱪᱮ ᱪᱮᱫ ᱩᱭᱦᱟᱹᱨ ᱛᱮ ᱪᱮ ᱟᱵᱚᱣᱟᱜ ᱡᱟᱦᱟᱸ ᱡᱤᱱ ᱨᱮ ᱢᱮᱱᱟᱜ ᱜᱮᱭᱟ ᱦᱤᱸᱥᱟᱹ ᱥᱟᱱᱛᱟᱲ ᱠᱩᱢᱵᱽᱲᱩ ᱢᱩᱸᱰᱟᱹ ᱠᱟᱛᱷᱟ ᱨᱮ, ᱚᱱᱠᱟᱱᱟᱜ ᱵᱮᱵᱚᱦᱟᱨ ᱱᱚᱣᱟ ᱵᱚᱱ ᱧᱮᱞ ᱧᱟᱢᱮᱜᱼᱟ᱾ ᱢᱤᱥᱚᱱ 2025 ᱨᱮᱱᱟᱜ ᱦᱚᱸ ᱡᱟᱦᱟᱸ ᱵᱚᱱ ᱠᱩᱠᱢᱩᱭᱮᱜᱼᱟ ᱡᱮ ᱵᱟᱝ 25 ᱨᱮ ᱟᱵᱚ ᱱᱚᱣᱟ ᱨᱮᱱᱟᱜ ᱥᱤᱠᱷᱱᱟᱹᱛ ᱯᱩᱨᱟᱹ ᱣᱟᱨᱞᱰ ᱡᱟᱠᱟᱛ ᱨᱮ ᱯᱟᱥᱱᱟᱜ ᱢᱟ, ᱱᱚᱣᱟ ᱠᱚ ᱵᱟᱠᱚ ᱧᱮᱞ ᱥᱟᱦᱟᱣ ᱫᱟᱲᱮᱭᱟᱜ ᱠᱟᱱᱟ᱾ ᱯᱟᱞᱮᱱ ᱩᱱᱠᱩ ᱛᱤᱱᱟᱹᱜ ᱜᱟᱱ ᱪᱚᱝ ᱮᱱᱴᱤ ᱥᱳᱥᱟᱞ ᱨᱮᱱ ᱦᱚᱲ ᱥᱟᱶ ᱡᱚᱴᱟᱣ ᱯᱚᱴᱟᱣ ᱢᱮᱱᱟᱜ ᱟᱠᱟᱫ ᱠᱚᱣᱟ, ᱚᱱᱟ ᱦᱚᱸ ᱵᱟᱝ ᱵᱚᱱ ᱴᱷᱟᱹᱣᱠᱟᱹ ᱴᱷᱤᱠ ᱫᱟᱲᱮᱭᱟᱜᱼᱟ᱾ ᱟᱫᱚ ᱱᱚᱣᱟ ᱮᱡᱩᱠᱮᱥᱚᱱ ᱢᱮᱴᱟᱨ ᱛᱮ ᱟᱹᱞᱤᱧ, ᱤᱧ ᱥᱟᱶ ᱛᱮᱜᱮ ᱢᱮᱱᱟᱜ ᱟᱠᱟᱫ ᱠᱤᱱᱟ ᱱᱩᱠᱤᱱ ᱱᱟᱦᱟᱜ ᱤᱧ ᱠᱞᱟᱥᱢᱮᱴ ᱜᱮ, ᱱᱤᱛᱚᱜ ᱫᱚ ᱥᱟᱱᱛᱷᱟᱞᱤ ᱯᱤᱡᱤ ᱠᱟᱛᱮ ᱯᱤᱮᱭᱤᱪᱰᱤ ᱟᱹᱠᱤᱱ᱾ ᱱᱩᱠᱤᱱ ᱦᱚᱸ ᱟᱹᱠᱤᱱ ᱵᱟᱨ ᱯᱚᱫ ᱠᱤᱱ ᱞᱟᱹᱭ ᱟᱸᱡᱚᱢ ᱟᱵᱚᱱᱟ᱾ ᱡᱚᱦᱟᱨ ᱜᱮ᱾ ᱤᱧ ᱫᱚ ᱱᱩᱠᱤᱱ ᱫᱟᱫᱟ ᱛᱟᱹᱠᱤᱱ ᱠᱤᱱ ᱞᱟᱹᱭ ᱠᱮᱫ ᱞᱮᱠᱟ ᱧᱩᱛᱩᱢ ᱫᱚ ᱢᱟᱡᱷᱚ ᱢᱩᱨᱢᱩ, ᱟᱨ ᱱᱤᱛᱚᱜ ᱫᱚ ᱯᱤᱮᱭᱤᱪᱰᱤ ᱪᱟᱞᱟᱜ ᱠᱟᱱᱟ᱾ ᱟᱫᱚ ᱟᱹᱰᱤ ᱫᱩᱠ ᱨᱮᱭᱟᱜ ᱠᱟᱛᱷᱟᱧ ᱥᱚᱫᱚᱨᱟ, ᱡᱟᱦᱟᱸ ᱡᱮ ᱠᱳᱞᱠᱟᱛᱟ ᱨᱮ ᱡᱟᱦᱟᱸ 23 ᱮᱯᱨᱤᱞ 2024 ᱨᱮ ᱢᱤᱫᱴᱟᱝ ᱜᱩᱨᱩ ᱜᱚᱢᱠᱮ ᱢᱤᱫᱴᱟᱝ ᱠᱟᱨᱯᱮᱴ ᱞᱮᱠᱟ ᱠᱚ ᱤᱭᱩᱡᱽ ᱟᱠᱟᱫᱮᱭᱟ, ᱡᱟᱦᱟᱸ ᱡᱮ ᱢᱟᱹᱱᱢᱤᱭᱟᱜ ᱠᱟᱹᱢᱤ ᱜᱮ ᱵᱟᱝ ᱠᱟᱱᱟ ᱢᱮᱱ ᱜᱟᱱᱚᱜᱼᱟ᱾ ᱟᱨ ᱱᱚᱝᱠᱟ ᱠᱚ ᱵᱮᱵᱷᱟᱨ ᱟᱠᱟᱫᱼᱟ, ᱟᱡᱟᱜ ᱠᱚᱞᱥᱟ ᱢᱟᱸᱜᱟᱞ ᱠᱟᱛᱮ ᱠᱚ ᱮᱱᱮᱡ ᱟᱨ ᱥᱮᱨᱮᱧ ᱟᱠᱟᱫᱼᱟ᱾ ᱟᱫᱚ ᱪᱤᱠᱟ ᱵᱚ ᱢᱮᱱᱟ, ᱱᱩᱠᱩ ᱫᱚ ᱥᱟᱱᱛᱟᱲ ᱥᱟᱶᱛᱟ ᱨᱮᱱ ᱥᱟᱱᱛᱟᱲ ᱠᱟᱱᱟ ᱠᱚ ᱢᱮᱱᱛᱮ? ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱟᱫᱚ ᱠᱟᱹᱭ ᱢᱟᱠᱚ ᱠᱟᱹᱭ ᱟᱠᱟᱫ ᱜᱮᱭᱟ, ᱥᱟᱱᱛᱟᱲ ᱠᱟᱱᱟ ᱪᱮ ᱠᱚ ᱪᱤᱞᱤ ᱠᱟᱱᱟ ᱠᱚ, ᱚᱱᱟ ᱨᱮᱭᱟᱜ ᱩᱯᱨᱩᱢ ᱢᱟ ᱱᱟᱦᱟᱜ ᱵᱟᱵᱚ ᱵᱟᱲᱟᱭ ᱟᱠᱟᱫ᱾ ᱟᱫᱚ ᱡᱟ ᱵᱤ ᱦᱳᱠ, ᱠᱟᱹᱢᱤ ᱩᱛᱟᱹᱨ ᱟᱠᱟᱫ ᱟᱠᱚ᱾ ᱟᱫᱚ ᱱᱩᱠᱩ ᱫᱚ, ᱱᱚᱣᱟ ᱫᱚ ᱟᱵᱚ ᱥᱟᱱᱛᱟᱲ ᱥᱟᱶᱛᱟ ᱞᱮᱠᱟ ᱛᱮᱫᱚ ᱪᱮᱫ ᱯᱟᱱᱤᱥᱢᱮᱱᱴ ᱵᱚ ᱮᱢᱟ ᱠᱚᱣᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱚᱱᱟ ᱨᱮᱭᱟᱜ ᱯᱟᱱᱤᱥᱢᱮᱱᱴ ᱫᱚ ᱡᱟᱹᱨᱩᱲ ᱜᱩᱨᱩ ᱜᱚᱢᱠᱮ ᱮᱢᱟ ᱠᱚᱣᱟᱭ᱾ ᱟᱫᱚ ᱱᱚᱣᱟ ᱯᱟᱱᱤᱥᱢᱮᱱᱴ ᱫᱚ ᱟᱠᱚ ᱵᱷᱩᱸᱡᱟᱹᱣ ᱛᱮᱜᱮ ᱦᱩᱭ ᱟᱠᱚᱣᱟ᱾ ᱵᱚᱭᱦᱟ ᱛᱟᱹᱠᱤᱱ ᱢᱟᱠᱤᱱ ᱞᱟᱹᱭ ᱟᱸᱡᱚᱢᱟᱫ ᱵᱚᱱ ᱜᱮᱭᱟ ᱡᱮ ᱜᱩᱨᱩ ᱜᱚᱢᱠᱮ ᱛᱟᱹᱠᱤᱱ ᱜᱮ ᱯᱟᱱᱤᱥᱢᱮᱱᱴ ᱠᱤᱱ ᱮᱢᱟ ᱠᱚᱣᱟ᱾ ᱟᱫᱚ ᱱᱚᱣᱟ ᱟᱹᱰᱤ ᱢᱟᱨᱟᱝ ᱢᱤᱨᱟᱠᱮᱞ ᱡᱤᱱᱤᱥ ᱡᱟᱭᱜᱟ ᱡᱟᱹᱱᱤᱡ ᱟᱵᱚ ᱵᱚᱱ ᱵᱟᱲᱟᱭ ᱟᱠᱟᱫ ᱜᱮᱭᱟ᱾ ᱜᱩᱨᱩ ᱜᱚᱢᱠᱮ ᱛᱟᱹᱠᱤᱱᱟᱜ ᱠᱟᱹᱢᱤ ᱦᱚᱨᱟ ᱡᱟᱦᱟᱸᱭ ᱥᱟᱵ ᱟᱠᱟᱫᱼᱟᱭ ᱵᱩᱜᱤ ᱞᱟᱹᱜᱤᱫ, ᱩᱱᱤ ᱚᱱᱠᱟ ᱜᱮ ᱛᱷᱩᱢᱮ ᱧᱟᱢ ᱟᱠᱟᱫᱼᱟ᱾ ᱟᱨ ᱡᱟᱦᱟᱸᱭ ᱩᱱᱠᱤᱱᱟᱜ ᱮᱜᱮᱱᱥᱴ ᱛᱮ ᱡᱟᱦᱟᱸ ᱠᱚ ᱠᱟᱹᱢᱤ ᱟᱠᱟᱫᱼᱟ, ᱩᱱᱠᱩ ᱛᱟᱭᱱᱚᱢ ᱵᱤᱫᱟᱹᱞ ᱛᱮ ᱟᱹᱰᱤ ᱠᱚ ᱦᱟᱨᱠᱮᱛ ᱟᱠᱟᱱᱟ᱾ ᱟᱨ ᱱᱚᱣᱟ ᱠᱚ ᱩᱭᱦᱟᱹᱨ ᱠᱟᱛᱮᱫ ᱜᱮ ᱟᱞᱮ ᱦᱚᱸ ᱵᱟᱹᱲᱤ ᱵᱟᱝ ᱴᱷᱤᱠ ᱜᱮᱞᱮ ᱟᱹᱭᱠᱟᱹᱣ ᱟᱠᱟᱫ ᱜᱮᱭᱟ᱾ ᱱᱚᱜᱼᱚᱭ ᱟᱨ ᱢᱤᱫᱴᱤᱡ ᱮᱠᱡᱟᱢᱯᱚᱞ ᱤᱧ ᱞᱟᱹᱭ ᱟᱵᱚᱱ ᱠᱟᱱᱟ, ᱛᱩᱲᱩᱠ ᱣᱮᱥᱴ ᱵᱮᱝᱜᱚᱞ ᱯᱚᱱᱚᱛ ᱨᱤᱱᱤᱡ ᱜᱮ ᱢᱤᱫᱴᱤᱡ ᱥᱴᱮᱪᱩ ᱪᱮᱛᱟᱱ ᱨᱮ ᱢᱤᱥᱵᱤᱦᱮᱵᱽ ᱞᱮᱫᱟᱭ, ᱢᱟᱱᱮ ᱜᱩᱨᱩ ᱜᱚᱢᱠᱮ ᱛᱟᱹᱠᱤᱱᱟᱜ ᱥᱴᱮᱪᱩ ᱪᱮᱛᱟᱱ ᱨᱮ, ᱡᱮ ᱚᱸᱰᱮᱱ ᱠᱚ ᱞᱳᱠᱟᱞ ᱮᱥᱳᱥᱤᱭᱮᱥᱚᱱ ᱪᱮ ᱵᱟᱝ ᱮᱰᱢᱤᱱᱤᱥᱴᱨᱮᱥᱚᱱ ᱠᱚ ᱮᱠᱴᱤᱵᱷ ᱮᱱᱟ ᱠᱚ, ᱛᱟᱭᱱᱚᱢ ᱩᱱᱤ ᱠᱚᱲᱟ ᱠᱚ ᱮᱨᱮᱥᱴ ᱠᱮᱫᱮᱭᱟ᱾ ᱟᱨ ᱱᱤᱛᱚᱜ ᱱᱚᱱ ᱵᱮᱞ ᱨᱮ ᱢᱮᱱᱟᱭᱟ᱾ ᱟᱨ ᱱᱚᱣᱟ ᱡᱩᱫᱤ ᱫᱤᱥᱚᱢ ᱦᱚᱲ ᱦᱚᱸ ᱱᱚᱝᱠᱟ ᱜᱮ ᱡᱩᱫᱤ ᱥᱴᱮᱯ ᱦᱟᱛᱟᱣ ᱥᱟᱱᱟᱭᱮᱫ ᱠᱚ, ᱟᱭᱳ ᱛᱤᱨᱞᱟᱹ ᱠᱚ ᱱᱚᱝᱠᱟ ᱵᱮᱵᱟᱹᱲᱤᱡ ᱠᱚ ᱠᱟᱹᱢᱤ ᱟᱠᱟᱫᱼᱟ, ᱫᱤᱥᱚᱢ ᱦᱚᱲ ᱪᱮᱛᱟᱱ ᱴᱷᱮᱱ ᱜᱮ ᱟᱹᱞᱤᱧᱟᱜ ᱫᱚ ᱱᱚᱣᱟ ᱫᱚ ᱰᱤᱯᱮᱱᱰᱮᱰᱚᱜ ᱠᱟᱱᱟ ᱞᱤᱧ᱾ ᱡᱟᱦᱟᱸ ᱜᱮ ᱢᱟᱱᱮ ᱟᱠᱚ ᱠᱚ ᱫᱤᱥᱟᱹᱭᱟ, ᱯᱟᱱᱤᱥᱢᱮᱱᱴ ᱞᱟᱹᱜᱤᱫ ᱟᱠᱚ ᱪᱮᱛᱟᱱ ᱨᱮ ᱰᱤᱯᱮᱱᱰᱮᱱᱴ᱾ ᱦᱳᱭ ᱜᱚᱢᱠᱮ, ᱟᱫᱚ ᱟᱹᱵᱤᱱ ᱫᱚ ᱱᱟᱦᱟᱜ ᱫᱤᱥᱚᱢ ᱦᱚᱲ ᱪᱮᱛᱟᱱ ᱨᱮᱜᱮ ᱚᱱᱟ ᱨᱮᱱᱟᱜ ᱢᱟᱱᱮ ᱪᱮᱫ ᱱᱟᱦᱟᱜ ᱟᱠᱚ ᱪᱮᱫ ᱞᱮᱠᱟ ᱥᱟᱥᱛᱤ ᱥᱮ ᱪᱮᱫ ᱠᱚ ᱧᱟᱢᱟ, ᱫᱤᱥᱚᱢ ᱦᱚᱲ ᱛᱟᱞᱟ ᱨᱮᱜᱮ ᱚᱱᱟ ᱫᱚᱵᱤᱱ ᱟᱹᱵᱤᱱ ᱵᱤᱱ ᱞᱟᱫᱮ ᱠᱮᱜᱼᱟ᱾ ᱟᱨ ᱫᱚᱥᱟᱨ ᱠᱩᱠᱞᱤ ᱜᱚᱢᱠᱮ, ᱱᱚᱜᱼᱚ ᱱᱚᱣᱟ ᱡᱟᱦᱟᱸ ᱢᱟᱱᱮ ᱱᱤᱛᱚᱜ ᱡᱟᱦᱟᱸ ᱢᱟᱱᱮ ᱚᱠᱛᱚ, ᱱᱚᱜᱼᱚᱭ ᱢᱮ ᱨᱮᱱᱟᱜ ᱢᱩᱪᱟᱹᱫ ᱥᱮᱱ ᱟᱨ ᱮᱯᱨᱤᱞ ᱨᱮᱱᱟᱜ ᱢᱩᱪᱟᱹᱫ ᱥᱮᱱ ᱟᱨ ᱢᱮ ᱢᱟᱱᱮ 5ᱮᱭ ᱢᱮ ᱜᱩᱨᱩ ᱜᱚᱢᱠᱮᱭᱟᱜ ᱡᱟᱱᱟᱢ ᱢᱟᱦᱟ ᱵᱚᱱ ᱯᱟᱞᱟᱣ ᱞᱟᱹᱜᱤᱫ, ᱟᱨ ᱚᱱᱟ ᱥᱟᱶᱛᱮ ᱟᱨᱦᱚᱸ ᱡᱩᱫᱤ ᱵᱚᱱ ᱧᱮᱞᱟ ᱡᱮ ᱫᱟᱨᱟᱭ ᱠᱟᱱ ᱥᱮᱨᱢᱟ, ᱢᱮᱱᱫᱚ 2025, ᱚᱞᱪᱤᱠᱤ ᱵᱮᱱᱟᱣ ᱨᱮᱱᱟᱜ 100 ᱥᱮᱨᱢᱟ ᱯᱩᱨᱟᱹᱜ ᱠᱟᱱᱟ᱾ ᱱᱚᱜᱼᱚ ᱱᱚᱝᱠᱟᱱ ᱚᱠᱛᱚ ᱨᱮ ᱱᱚᱝᱠᱟᱱᱟᱜ ᱜᱷᱚᱴᱚᱱᱟ ᱥᱟᱹᱨᱤᱜᱮ ᱟᱵᱚ ᱥᱟᱶᱛᱟ ᱛᱟᱞᱟᱨᱮ ᱟᱹᱰᱤᱜᱮ ᱵᱟᱹᱲᱤᱡ ᱚᱨᱥᱚᱝ ᱥᱮ ᱟᱹᱰᱤᱜᱮ ᱵᱟᱹᱲᱤᱡ ᱜᱷᱚᱴᱚᱱᱟ ᱠᱟᱱᱟ᱾ ᱟᱫᱚ ᱱᱚᱝᱠᱟᱱᱟᱜ ᱡᱟᱛᱮ ᱵᱟᱝ ᱦᱩᱭᱩᱜ ᱢᱟ, ᱟᱨ ᱛᱟᱭᱚᱢ ᱫᱟᱨᱟᱢ ᱱᱚᱝᱠᱟ ᱡᱟᱛᱮ ᱜᱷᱚᱴᱚᱱᱟ ᱵᱟᱝ ᱜᱷᱚᱴᱟᱜ ᱢᱟ, ᱱᱚᱣᱟ ᱤᱫᱤ ᱠᱟᱛᱮ ᱟᱹᱵᱤᱱ ᱫᱤᱥᱚᱢ ᱦᱚᱲ ᱛᱟᱞᱟᱨᱮ ᱪᱮᱫ ᱵᱟᱨᱛᱟ ᱥᱮ ᱪᱮᱫ ᱠᱟᱛᱷᱟ ᱵᱤᱱ ᱫᱚᱦᱚᱭᱟ? ᱟᱹᱰᱤ ᱢᱟᱨᱟᱝ ᱠᱟᱛᱷᱟ ᱠᱩᱠᱞᱤ ᱵᱤᱱ ᱫᱚᱦᱚ ᱠᱮᱜᱼᱟ ᱡᱮ ᱟᱹᱠᱤᱱ ᱡᱟᱱᱟᱢ ᱫᱤᱱ 5 ᱢᱮ ᱥᱮ ᱵᱟᱝ ᱵᱩᱫᱷ ᱯᱩᱨᱱᱤᱢᱟ, ᱵᱟᱹᱭᱥᱟᱹᱠᱷ ᱠᱩᱱᱟᱹᱢᱤ, ᱱᱚᱣᱟ ᱵᱷᱤᱛᱨᱤ ᱨᱮ ᱡᱚᱛᱚ ᱦᱚᱲ ᱪᱟᱦᱟᱛ ᱠᱚ ᱫᱚᱦᱚᱭᱮᱫ ᱜᱮᱭᱟ, ᱵᱟᱝᱟ 5 ᱢᱮ ᱦᱚᱸᱞᱮ ᱡᱟᱱᱟᱢ ᱫᱤᱱ ᱞᱮ ᱢᱟᱱᱟᱣᱟ, ᱪᱮ ᱵᱟᱹᱭᱥᱟᱹᱠᱷ ᱠᱩᱱᱟᱹᱢᱤ ᱦᱚᱸ ᱡᱟᱱᱟᱢ ᱫᱤᱱ ᱞᱮ ᱢᱟᱱᱟᱣᱟ᱾ ᱤᱠᱷᱟᱹᱱ ᱱᱚᱣᱟ ᱨᱮᱱᱟᱝ ᱤᱫᱤ ᱠᱟᱛᱮᱫ ᱠᱤᱪᱷᱤ ᱠᱟᱛᱷᱟᱧ ᱵᱟᱰᱟᱭ ᱦᱚᱪᱚᱭᱮᱫ ᱵᱚᱱᱟ ᱚᱲᱟᱜ ᱯᱟᱦᱴᱟ ᱥᱮᱫ ᱠᱷᱚᱱ᱾ ᱛᱤᱱ ᱚᱠᱛᱚ ᱜᱩᱨᱩ ᱜᱚᱢᱠᱮ ᱡᱤᱣᱤᱫ ᱮ ᱛᱟᱦᱮᱸ ᱠᱟᱱᱟ, ᱟᱡᱟᱜ ᱚᱨᱜᱟᱱᱟᱭᱡᱮᱥᱚᱱ ᱡᱟᱦᱟᱸ ᱡᱮ ᱟᱥᱮᱠᱟ ᱢᱮᱱᱛᱮ ᱵᱚᱱ ᱢᱮᱱᱟ, ᱩᱲᱤᱥᱥᱟ ᱟᱥᱮᱠᱟ ᱨᱤᱱ ᱡᱚᱛᱚ ᱮᱠᱡᱤᱠᱤᱭᱩᱴᱤᱵᱷ ᱟᱨ ᱵᱟᱝ ᱞᱟᱭᱤᱯᱷ ᱢᱮᱢᱵᱟᱨᱥ ᱠᱚ ᱟᱠᱚ ᱠᱚ ᱡᱟᱱᱟᱢ ᱢᱟᱦᱟ ᱡᱤᱣᱤᱫ ᱨᱮᱜᱮ ᱠᱚ ᱢᱟᱱᱟᱣ ᱞᱮᱫ ᱛᱟᱭᱟ᱾ ᱟᱫᱚ ᱩᱱ ᱚᱠᱛᱚ ᱨᱮ, ᱦᱳᱭ, ᱢᱟᱱᱟᱣ ᱛᱟᱭᱱᱚᱢ ᱠᱚ ᱦᱮᱡ ᱥᱮᱴᱮᱨ ᱞᱮᱱᱟ ᱜᱩᱨᱩ ᱜᱚᱢᱠᱮ ᱴᱷᱮᱱ, ᱟᱨ ᱜᱩᱨᱩ ᱜᱚᱢᱠᱮ ᱠᱚ ᱞᱟᱹᱭ, "ᱵᱟᱵᱟ, ᱟᱹᱵᱤᱱᱟᱜ ᱡᱟᱱᱟᱢ ᱢᱟᱦᱟ ᱞᱮ ᱢᱟᱱᱟᱣ ᱠᱮᱜᱼᱟ᱾" ᱟᱡ ᱰᱟᱭᱨᱮᱠᱴᱞᱤ ᱢᱟᱱᱟ ᱠᱮᱜᱼᱟ, "ᱤᱧ ᱫᱚ ᱤᱧᱟᱹᱜ ᱡᱟᱱᱟᱢ ᱫᱤᱱ ᱠᱚᱫᱚ ᱟᱞᱚᱯᱮ ᱢᱟᱱᱟᱣᱟ, ᱤᱧ ᱡᱟᱦᱟᱸ ᱫᱤᱥᱚᱢ ᱛᱟᱞᱟᱨᱮ, ᱢᱟᱱᱮ ᱡᱟᱦᱟᱸ ᱛᱤᱱᱟᱹᱜ ᱯᱚᱛᱚᱵ ᱤᱧ ᱚᱞ ᱥᱚᱫᱚᱨ ᱟᱠᱟᱫᱼᱟ, ᱱᱚᱣᱟ ᱜᱮ ᱯᱷᱤᱫᱽᱞᱤ ᱯᱮ, ᱯᱟᱥᱟᱲ ᱯᱮ ᱟᱨ ᱫᱤᱥᱚᱢ ᱛᱟᱞᱟᱨᱮ ᱱᱚᱣᱟ ᱯᱟᱥᱱᱟᱣ ᱯᱮ᱾ ᱱᱚᱣᱟ ᱜᱮ ᱤᱧᱟᱹᱜ ᱡᱟᱱᱟᱢ ᱫᱤᱱ ᱯᱮ ᱢᱟᱱᱟᱣ ᱠᱮᱫ ᱞᱮᱠᱟᱧ ᱟᱹᱭᱠᱟᱹᱣᱟ᱾" ᱟᱡ ᱡᱮ ᱫᱟᱱᱟᱝ ᱚᱜᱼᱟᱭ, ᱚᱱᱟ ᱡᱟᱦᱟᱸ ᱫᱤᱥᱚᱢ ᱦᱚᱲ ᱠᱚ ᱢᱮᱱᱟ, "ᱟᱹᱵᱤᱱ ᱫᱟᱱᱟᱝ ᱯᱚᱨ ᱢᱟ ᱡᱟᱦᱟᱸᱭ ᱜᱮ ᱱᱟᱦᱟᱜ ᱢᱟᱱᱟᱣ ᱢᱟ ᱥᱟᱱᱟ ᱠᱚᱜᱮᱭᱟ, ᱢᱤᱫᱴᱤᱡ ᱫᱤᱱ ᱫᱚ ᱟᱹᱵᱤᱱ ᱞᱟᱹᱭ ᱟᱞᱮ ᱵᱤᱱ᱾" ᱟᱫᱚ ᱩᱱ ᱡᱚᱦᱚᱜ ᱮ ᱢᱮᱱ ᱞᱮᱜᱼᱟ, "ᱵᱟᱝᱟ, ᱤᱧᱟᱹᱜ ᱡᱟᱱᱟᱢ ᱫᱤᱱ ᱫᱚ 18th ᱢᱮ ᱯᱟᱲᱟᱣᱟ᱾" ᱟᱫᱚ ᱚᱱᱟ ᱨᱮ ᱴᱷᱟᱹᱣᱠᱟᱹ ᱵᱟᱝᱟ, ᱰᱟᱣᱩᱴ ᱜᱮ ᱟᱡᱟᱜ ᱢᱚᱱ ᱵᱷᱤᱛᱨᱤ ᱨᱮ᱾ ᱟᱭᱳ ᱠᱚ ᱥᱮ ᱵᱟᱝ ᱵᱟᱵᱟ ᱛᱟᱠᱚ ᱚᱱᱠᱟ ᱵᱟᱠᱚ ᱠᱞᱤᱭᱟᱨ ᱴᱷᱟᱹᱣᱠᱟᱹ ᱫᱟᱲᱮᱭᱟᱜ ᱠᱟᱱ ᱛᱟᱦᱮᱸᱫ᱾ ᱟᱫᱚ ᱚᱱᱟ ᱢᱮᱱ ᱠᱮᱜᱼᱟ, ᱤᱧ ᱫᱚ ᱵᱟᱹᱭᱥᱟᱹᱠᱷ ᱠᱩᱱᱟᱹᱢᱤ ᱫᱤᱱ, ᱜᱩᱨᱩᱵᱟᱨ ᱫᱤᱱ, ᱟᱨ ᱵᱟᱝ ᱛᱟᱞᱟ ᱧᱤᱫᱟᱹ 12 ᱵᱟᱡᱮ ᱟᱡ ᱮ ᱫᱷᱟᱹᱨᱛᱤ ᱛᱟᱞᱟᱨᱮ ᱟᱡ ᱮ ᱯᱟᱣ ᱮ ᱤᱭᱟᱹ ᱞᱮᱜᱼᱟ, ᱞᱮᱵᱮᱞ ᱞᱮᱜᱼᱟᱭ᱾ ᱟᱫᱚ ᱚᱱᱟ ᱠᱷᱚᱱ ᱜᱮ ᱱᱟᱦᱟᱜ ᱟᱡ ᱮ ᱢᱮᱱ ᱠᱮᱜᱼᱟ, ᱵᱟᱹᱭᱥᱟᱹᱠᱷ ᱠᱩᱱᱟᱹᱢᱤ ᱫᱚ ᱪᱟᱸᱫᱚ ᱧᱮᱞ ᱠᱟᱛᱮᱫ ᱜᱮ ᱟᱵᱚ ᱯᱟᱨᱟᱵᱽ ᱯᱩᱱᱟᱹᱭ ᱟᱵᱚᱱ, ᱤᱧᱟᱹᱜ ᱡᱟᱱᱟᱢ ᱫᱤᱱ ᱯᱮ ᱢᱟᱱᱟᱣ ᱠᱷᱟᱱ ᱵᱟᱹᱭᱥᱟᱹᱠᱷ ᱫᱤᱱ ᱜᱮ ᱢᱟᱱᱟᱣ ᱯᱮ, ᱵᱟᱹᱭᱥᱟᱹᱠᱷ ᱠᱩᱱᱟᱹᱢᱤ ᱫᱤᱱ ᱨᱮ ᱢᱟᱱᱟᱣ ᱯᱮ᱾ ᱟᱫᱚ ᱡᱟᱭᱜᱟ ᱫᱤᱱ ᱡᱟᱹᱱᱤᱡ ᱚᱱᱠᱟ ᱵᱚᱱ ᱢᱟᱱᱟᱣᱮᱫ ᱜᱮᱭᱟ 5/5᱾ ᱩᱲᱤᱥᱥᱟ ᱥᱴᱮᱴ ᱜᱚᱵᱷᱢᱮᱱᱴ ᱫᱚ ᱟᱞᱮ ᱫᱚ ᱵᱟᱹᱭᱥᱟᱹᱠᱷ ᱠᱩᱱᱟᱹᱢᱤ ᱜᱮ ᱵᱩᱫᱷ ᱯᱩᱨᱱᱤᱢᱟ, ᱪᱮ ᱵᱟᱝ ᱟᱡᱟᱜ ᱫᱚ ᱵᱟᱨᱛᱷᱰᱮ ᱯᱚᱱᱰᱤᱛ ᱨᱚᱜᱷᱩᱱᱟᱛᱷ ᱢᱩᱨᱢᱩ ᱚᱱᱟ ᱵᱩᱫᱷ ᱯᱩᱨᱱᱤᱢᱟ ᱰᱮᱴ ᱨᱮᱜᱮ ᱢᱮᱱᱥᱚᱱᱚᱜ ᱠᱟᱱᱟ᱾ ᱱᱚᱣᱟ ᱦᱚᱸᱞᱤᱧ ᱞᱟᱹᱭ ᱛᱚᱨᱟ ᱠᱟᱜ ᱠᱟᱱᱟ, ᱡᱩᱫᱤ ᱟᱵᱚ ᱩᱱᱟᱹᱜ ᱜᱮ ᱢᱮᱱᱟᱜᱼᱟ, ᱵᱟᱝ ᱟᱵᱚ ᱢᱟᱱᱟᱣ ᱜᱮᱭᱟᱵᱚᱱ 5 ᱢᱮ ᱦᱚᱸ ᱟᱨ ᱵᱟᱝ ᱵᱟᱹᱭᱥᱟᱹᱠᱷ ᱠᱩᱱᱟᱹᱢᱤ ᱦᱚᱸ, ᱟᱨ ᱱᱚᱣᱟ ᱫᱤᱱ ᱨᱮ ᱮᱛᱚᱦᱚᱵ ᱠᱷᱟᱱ ᱵᱚᱱ ᱢᱟᱲᱟᱝ ᱢᱟ 5 ᱢᱮ ᱜᱮ ᱯᱟᱲᱟᱜᱼᱟ᱾ 5 ᱢᱮ ᱠᱷᱚᱱ ᱟᱵᱚ ᱢᱤᱫᱴᱤᱡ ᱟᱵᱚᱣᱟᱜ ᱢᱟᱱᱮ ᱵᱩᱠ ᱯᱷᱮᱭᱟᱨ ᱠᱚ ᱦᱩᱭᱩᱜ, ᱟᱵᱚᱣᱟᱜ ᱯᱟᱨᱥᱚᱱᱟᱞ ᱡᱟᱦᱟᱸ ᱮᱠᱡᱤᱵᱤᱥᱚᱱ ᱨᱮᱱᱟᱜ ᱠᱚᱨᱮ ᱦᱩᱭᱩᱜ, ᱟᱹᱠᱤᱱᱟᱜ ᱚᱥᱚᱞ ᱡᱟᱱᱟᱢ ᱫᱤᱱ ᱡᱟᱦᱟᱸ ᱵᱚᱱ ᱢᱮᱱᱟ ᱵᱟᱹᱭᱥᱟᱹᱠᱷ ᱠᱩᱱᱟᱹᱢᱤ ᱫᱤᱱ ᱦᱟᱹᱨᱤᱡ ᱮᱱᱩᱣᱟᱞ ᱯᱷᱟᱝᱥᱚᱱ ᱵᱚᱱ ᱥᱳ ᱞᱮᱠᱷᱟᱱ ᱟᱵᱚᱣᱟᱜ ᱤᱭᱩᱱᱤᱴᱤ ᱦᱚᱸ ᱵᱟᱲᱦᱟᱜᱼᱟ, ᱯᱷᱟᱱᱰ ᱦᱚᱸ ᱠᱨᱤᱭᱮᱴᱚᱜᱼᱟ, ᱟᱵᱚᱣᱟᱜ ᱵᱤᱡᱽᱱᱮᱥ ᱦᱚᱸ ᱵᱟᱲᱦᱟᱜᱼᱟ, ᱚᱱᱠᱟ ᱠᱟᱛᱮ ᱟᱵᱚ ᱵᱚᱱ ᱢᱟᱲᱟᱝ ᱫᱟᱲᱮᱭᱟᱜᱼᱟ᱾ ᱟᱨ ᱢᱤᱥᱚᱱ 2025 ᱨᱮᱱᱟᱜ ᱡᱟᱦᱟᱸ ᱠᱟᱛᱷᱟ ᱵᱤᱱ ᱨᱚᱲ ᱨᱟᱠᱟᱵ ᱠᱮᱜᱼᱟ, ᱱᱚᱣᱟ ᱢᱤᱥᱚᱱ 2025 ᱫᱚ ᱟᱵᱚ ᱣᱮᱥᱴ ᱵᱮᱝᱜᱚᱞ ᱯᱟᱦᱴᱟ ᱠᱷᱚᱱ ᱜᱮ ᱱᱚᱣᱟ ᱫᱚ 2022 ᱠᱚᱨᱮ ᱠᱷᱚᱱ ᱜᱮ ᱱᱚᱣᱟ ᱠᱟᱛᱷᱟ ᱫᱚ ᱟᱸᱡᱚᱢ ᱵᱟᱲᱟ ᱟᱠᱟᱱ ᱛᱟᱦᱮᱸᱫ᱾ ᱟᱞᱮ ᱦᱚᱸ ᱤᱱᱴᱟᱨᱮᱥᱴ ᱞᱮ ᱫᱚᱦᱚ ᱠᱮᱜᱼᱟ, ᱵᱟᱝᱟ, ᱜᱷᱟᱨᱚᱸᱡᱽ ᱯᱟᱦᱴᱟ ᱠᱷᱚᱱ ᱡᱮᱦᱮᱛᱩ ᱱᱚᱣᱟ ᱴᱨᱟᱥᱴ ᱵᱮᱱᱟᱜ ᱠᱟᱱᱟ, ᱟᱵᱚ ᱦᱚᱸ ᱪᱮᱫᱟᱜ ᱱᱚᱣᱟ ᱨᱮ ᱵᱟᱵᱚᱱ ᱛᱚᱦᱮᱞᱚᱜᱼᱟ? ᱟᱫᱚ 2022 ᱨᱮ ᱮᱰᱦᱚᱠ ᱥᱚᱢᱚᱭ ᱨᱮᱜᱮ ᱱᱚᱣᱟ ᱯᱩᱨᱟᱹ ᱥᱯᱤᱰ ᱮ ᱥᱟᱵ ᱠᱮᱜᱼᱟᱭ᱾ ᱟᱨ ᱚᱱᱟ ᱚᱠᱛᱚ ᱨᱮᱜᱮ ᱟᱵᱚ ᱩᱲᱤᱥᱥᱟ ᱨᱤᱱᱤᱡ ᱜᱮ ᱱᱟᱦᱟᱜ, ᱢᱮᱱᱫᱚ ᱢᱚᱭᱩᱨᱵᱷᱚᱸᱡᱽ ᱰᱤᱥᱴᱨᱤᱠᱴ ᱨᱤᱱᱤᱡ ᱵᱤᱥᱮᱥᱚᱨ ᱴᱩᱰᱩ, ᱩᱱᱠᱤᱱ ᱫᱚ ᱟᱹᱫᱤᱵᱟᱹᱥᱤ ᱠᱚᱞᱭᱟᱱ ᱵᱤᱵᱷᱟᱜᱽ ᱪᱮ ᱵᱟᱝ ᱡᱚᱞ ᱥᱚᱠᱛᱤ ᱵᱤᱵᱷᱟᱜᱽ ᱨᱤᱱᱤᱡ ᱢᱤᱱᱤᱥᱴᱟᱨ ᱠᱤᱱ ᱛᱟᱦᱮᱸ ᱠᱟᱱᱟ᱾ ᱟᱫᱚ 75 ᱤᱭᱟᱨᱥ ᱟᱡᱟᱫᱤ ᱠᱤ ᱚᱢᱨᱩᱛ ᱢᱚᱦᱳᱛᱥᱚᱵ ᱧᱩᱛᱩᱢ ᱛᱮ ᱚᱱᱟ ᱯᱷᱟᱱᱰ ᱮ ᱠᱨᱤᱭᱮᱴ ᱠᱮᱜᱼᱟ᱾ ᱟᱫᱚ ᱚᱱᱟ ᱯᱷᱟᱱᱰ ᱨᱮ ᱰᱟᱭᱨᱮᱠᱴᱞᱤ ᱵᱟᱝ ᱤᱱᱰᱟᱭᱨᱮᱠᱴᱞᱤ ᱟᱵᱚ ᱦᱮᱞᱯ ᱵᱚᱱ ᱧᱟᱢ ᱞᱮᱜᱼᱟ᱾ ᱯᱩᱨᱟᱹ ᱢᱚᱭᱩᱨᱵᱷᱚᱸᱡᱽ ᱡᱟᱠᱟᱛ ᱨᱮ ᱟᱹᱞᱤᱧ ᱱᱚᱣᱟ ᱴᱨᱟᱥᱴ ᱢᱟᱫᱽᱫᱷᱚᱢ ᱛᱮᱜᱮ ᱯᱟᱹᱨᱥᱤ ᱥᱟᱜᱟᱲ ᱞᱤᱧ ᱚᱰᱚᱠ ᱞᱮᱜᱼᱟ᱾ ᱟᱨ ᱚᱱᱟ ᱯᱟᱹᱨᱥᱤ ᱥᱟᱜᱟᱲ ᱨᱮᱱᱟᱜ ᱟᱹᱰᱤ ᱢᱟᱨᱟᱝ ᱢᱟᱱᱮ ᱢᱤᱫᱴᱤᱡ ᱟᱵᱚ ᱪᱮᱛᱱᱟ ᱟᱣᱟᱨᱱᱮᱥ ᱵᱚᱱ ᱮᱢᱟᱫ ᱠᱚᱣᱟ᱾ ᱟᱨ ᱱᱚᱣᱟ ᱠᱟᱛᱮ ᱵᱟᱹᱭ ᱵᱟᱹᱭᱛᱮ ᱣᱮᱥᱴ ᱵᱮᱝᱜᱚᱞ ᱠᱷᱚᱱ ᱟᱥᱟᱢ ᱥᱮ ᱱᱚᱛᱮ ᱞᱤᱧ ᱞᱟᱹᱭ ᱟᱵᱚᱱᱟ ᱵᱟᱝᱞᱟᱫᱮᱥ ᱟᱨ ᱵᱟᱝ ᱱᱮᱯᱟᱞ ᱞᱮᱠᱟᱱ ᱠᱟᱱᱴᱨᱤ ᱨᱮᱦᱚᱸ ᱱᱚᱣᱟ ᱨᱮᱱᱟᱜ ᱪᱮᱛᱱᱟ ᱵᱟᱡᱟᱣ ᱟᱫ ᱠᱚᱣᱟ᱾ ᱱᱚᱝᱠᱟ ᱛᱮᱜᱮ ᱵᱟᱹᱭ ᱵᱟᱹᱭᱛᱮ ᱣᱟᱨᱞᱰ ᱵᱮᱥᱤᱠ ᱛᱮ ᱱᱤᱛᱚᱜ ᱥᱯᱨᱮᱰ ᱟᱠᱟᱱᱟ᱾ ᱟᱨ ᱱᱚᱣᱟ ᱛᱤᱱᱟᱹᱜ ᱞᱟᱯᱷᱟᱝ ᱠᱟᱱᱟ, ᱚᱱᱟ ᱫᱚ ᱱᱩᱠᱤᱱ ᱟᱹᱞᱤᱧ ᱥᱟᱶᱛᱮ ᱢᱮᱱᱟᱜ ᱟᱠᱟᱫ ᱠᱤᱱᱟ, ᱱᱩᱠᱤᱱ ᱵᱚᱭᱦᱟ ᱛᱟᱹᱠᱤᱱ ᱱᱩᱠᱤᱱ ᱞᱟᱹᱭ ᱟᱵᱚᱱᱟ᱾ ᱜᱚᱢᱠᱮ, ᱟᱹᱵᱤᱱ ᱡᱟᱦᱟᱸ ᱠᱟᱛᱷᱟ ᱵᱤᱱ ᱢᱮᱱᱮᱜᱼᱟ ᱡᱮ 5 ᱢᱮ ᱵᱟᱝᱠᱷᱟᱱ ᱢᱮ ᱞᱟᱥᱴ ᱡᱟᱦᱟᱸ ᱜᱩᱨᱩ ᱜᱚᱢᱠᱮ ᱛᱤᱠᱤᱱᱟᱜ ᱡᱚᱭᱚᱱᱛᱤ ᱢᱟᱱᱟᱣ ᱨᱮᱭᱟᱜ ᱠᱟᱛᱷᱟ, ᱟᱫᱚ ᱱᱚᱣᱟ ᱢᱟ ᱟᱹᱵᱤᱱ ᱢᱟ ᱠᱚᱱᱯᱷᱤᱭᱩᱡᱽ ᱜᱮᱵᱤᱱ ᱟᱹᱜᱩᱣᱟᱵᱚᱱ ᱠᱟᱱᱟ᱾ ᱟᱫᱚ ᱱᱚᱣᱟ ᱨᱮᱭᱟᱜ ᱠᱚᱱᱯᱷᱤᱭᱩᱡᱽ ᱫᱚ, ᱱᱚᱣᱟ ᱫᱚ ᱤᱧ ᱫᱚ ᱱᱚᱣᱟᱧ ᱢᱚᱱᱮᱭᱟ ᱟᱨ ᱫᱤᱥᱚᱢ ᱦᱚᱲ ᱱᱚᱣᱟ ᱜᱤᱧ ᱢᱮᱛᱟ ᱯᱮᱭᱟ ᱡᱮ ᱜᱩᱨᱩ ᱜᱚᱢᱠᱮ ᱫᱚ ᱟᱡ ᱞᱮᱠᱟᱛᱮ ᱥᱟᱯᱷᱟ ᱥᱟᱯᱷᱟᱭ ᱞᱟᱹᱭ ᱦᱚᱴᱚ ᱟᱠᱟᱫᱼᱟ᱾ ᱡᱟᱦᱟᱸ ᱡᱚᱦᱚᱜ ᱟᱹᱠᱤᱱᱟᱜ ᱡᱤᱣᱤ ᱵᱟᱹᱛᱤ ᱛᱟᱦᱮᱸ ᱠᱟᱱᱟ ᱡᱤᱣᱤ ᱦᱚᱲᱢᱚ ᱨᱮ, ᱩᱱ ᱡᱚᱦᱚᱜ ᱠᱤᱱ ᱞᱟᱹᱭ ᱟᱠᱟᱫᱼᱟ ᱡᱮ, ᱟᱨ ᱠᱚ ᱠᱩᱞᱤ ᱞᱮᱫ ᱠᱤᱱᱟ ᱚᱱᱟ ᱞᱟᱦᱟᱨᱮ, "ᱜᱩᱨᱩ ᱵᱟᱵᱟ, ᱟᱢᱟᱜ ᱡᱟᱱᱟᱢ ᱢᱟᱦᱟ ᱢᱟᱱᱟᱣ ᱥᱟᱱᱟᱭᱮᱫ ᱞᱮᱭᱟ, ᱛᱤᱥ ᱞᱮ ᱢᱟᱱᱟᱣᱟ?" ᱱᱚᱣᱟ ᱨᱮᱭᱟᱜ ᱞᱟᱹᱱᱟᱹᱭ ᱠᱤᱱ ᱞᱟᱹᱭ ᱟᱠᱟᱫᱼᱟ, "ᱡᱩᱫᱤ ᱤᱧᱟᱹᱜ ᱡᱟᱱᱟᱢ ᱢᱟᱦᱟ ᱯᱮ ᱢᱟᱱᱟᱣᱟ, ᱮᱱᱠᱷᱟᱱ ᱫᱚ ᱵᱟᱹᱭᱥᱟᱹᱠᱷ ᱠᱩᱱᱟᱹᱢᱤ ᱦᱤᱞᱳᱜ ᱜᱮ ᱤᱧᱟᱹᱜ ᱫᱚ ᱢᱟᱱᱟᱣ ᱯᱮ᱾" ᱟᱫᱚ ᱱᱚᱣᱟ ᱫᱚ ᱱᱚᱜᱼᱚ ᱱᱚᱝᱠᱟ ᱠᱤᱱ ᱞᱟᱹᱭ ᱦᱚᱴᱚ ᱟᱠᱟᱫᱼᱟ᱾ ᱟᱨ ᱱᱤᱛᱚᱜ ᱟᱵᱚ ᱠᱚ ᱛᱩᱞᱩᱡ ᱡᱟᱦᱟᱸ ᱡᱚᱥ ᱚᱞᱪᱤᱠᱤ 2025 ᱛᱟᱵᱚ ᱪᱟᱞᱟᱜ ᱠᱟᱱᱟ, ᱱᱚᱣᱟ ᱨᱮ ᱟᱹᱰᱤᱜᱟᱱ ᱟᱞᱮ ᱫᱚ ᱪᱷᱩᱴᱟᱹᱣ ᱢᱮᱱᱟᱜ ᱞᱮᱭᱟ, ᱪᱮᱫ ᱞᱮᱠᱟᱛᱮ ᱦᱟᱨᱟ ᱵᱩᱨᱩ ᱜᱮᱞᱮ ᱵᱤᱞᱤᱜᱼᱟ, ᱱᱚᱣᱟ ᱨᱮ ᱟᱹᱰᱤ ᱛᱮᱫ ᱞᱮᱛᱟᱲ ᱜᱮ ᱩᱭᱦᱟᱹᱨ ᱠᱟᱛᱮ ᱠᱟᱹᱢᱤ ᱦᱚᱨᱟ ᱨᱮ ᱛᱚᱸᱜᱮ ᱨᱮ ᱢᱮᱱᱟᱜ ᱞᱮᱭᱟ᱾ ᱟᱫᱚ ᱠᱳᱞᱠᱟᱛᱟ ᱨᱮ ᱡᱟᱦᱟᱸ ᱢᱟᱜ ᱢᱚᱬᱮ ᱪᱷᱟᱹᱯᱨᱤ ᱮᱱᱮᱡ ᱥᱮᱨᱮᱧ ᱠᱟᱛᱷᱟ ᱪᱟᱹᱞᱩ ᱟᱠᱟᱱᱟ, ᱱᱚᱝᱠᱟ ᱢᱟ ᱟᱹᱰᱤ ᱞᱮᱠᱟ ᱢᱮᱱᱟᱜ ᱟᱠᱟᱫ ᱜᱮᱭᱟ, ᱱᱚᱝᱠᱟ ᱢᱟ ᱟᱨᱦᱚᱸ ᱮᱴᱟᱜ ᱠᱚᱣᱟᱜ ᱦᱩᱭᱩᱜ ᱠᱟᱱ ᱜᱮᱭᱟ, ᱪᱟᱞᱟᱜ ᱠᱟᱱ ᱜᱮᱭᱟ᱾ ᱟᱫᱚ ᱱᱚᱣᱟ ᱨᱮᱫᱚ ᱟᱞᱮ ᱫᱚ ᱩᱱᱟᱹᱜ ᱫᱚ ᱚᱛᱟ ᱤᱛᱟᱹᱫ ᱢᱟ ᱵᱟᱹᱱᱩᱜ ᱞᱮᱜᱮᱭᱟ᱾ ᱟᱫᱚ ᱱᱚᱣᱟ ᱨᱮᱭᱟᱜ ᱫᱚ ᱱᱟᱦᱟᱜ ᱟᱯᱮ ᱫᱤᱥᱚᱢ ᱦᱚᱲ ᱜᱮ ᱱᱚᱣᱟ ᱨᱮᱭᱟᱜ ᱥᱚᱞᱦᱮ ᱫᱚᱯᱮ ᱦᱟᱛᱟᱣᱟ᱾ ᱟᱨ ᱱᱤᱛᱚᱜ ᱫᱚ ᱟᱞᱮ ᱫᱚ ᱡᱚᱥ ᱚᱞᱪᱤᱠᱤ 2025 ᱞᱟᱹᱜᱤᱫ ᱟᱹᱰᱤ ᱠᱩᱨᱩᱢᱩᱴᱩ ᱨᱮ ᱢᱮᱱᱟᱜ ᱞᱮᱭᱟ᱾ ᱚᱠᱟ ᱞᱮᱠᱟᱛᱮ ᱡᱚᱥ ᱚᱞᱪᱤᱠᱤ 2025 ᱜᱮᱞᱮ ᱵᱤᱞᱤᱜᱼᱟ, ᱱᱚᱣᱟ ᱜᱮ ᱟᱞᱮ ᱟᱯᱮ ᱴᱷᱮᱱ ᱦᱚᱸᱞᱮ ᱱᱮᱦᱚᱨᱚᱜ ᱠᱟᱱᱟ᱾ ᱱᱚᱣᱟ ᱜᱮ ᱚᱠᱟ ᱞᱮᱠᱟᱛᱮ ᱵᱚ ᱜᱮᱞᱮ ᱵᱤᱞᱤᱭᱟ, ᱡᱚᱛᱚ ᱦᱚᱲ ᱛᱮ ᱛᱤ ᱛᱤ ᱥᱟᱯᱟᱵ ᱠᱟᱛᱮ ᱫᱮᱞᱟ ᱵᱚᱱ ᱡᱚᱥ ᱚᱞᱪᱤᱠᱤ ᱜᱮᱵᱚᱱ ᱦᱟᱨᱟ ᱵᱩᱨᱩᱭᱟ᱾ ᱛᱚ ᱟᱹᱰᱤᱜᱟᱱ ᱠᱟᱛᱷᱟ ᱵᱚᱱ ᱟᱸᱡᱚᱢ ᱠᱮᱫ ᱜᱮᱭᱟ᱾ ᱟᱨ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱫᱚᱦᱲᱟ ᱛᱮ ᱥᱟᱦᱟᱱᱟ ᱥᱮᱞᱮᱫ ᱡᱚᱦᱟᱨ ᱞᱤᱧ ᱪᱟᱞ ᱠᱮᱫᱟ᱾ ᱡᱚᱦᱟᱨ ᱜᱮ ᱥᱟᱱᱟᱢ᱾